ᱤᱧ ᱱᱚᱰᱮ ᱢᱟᱨᱟᱝ ᱵᱩᱨᱩ ᱯᱩᱡᱟᱹ ᱵᱟᱠᱷᱨᱟ ᱛᱤᱧ ᱦᱮᱡ ᱟᱠᱟᱱᱟ᱾ ᱟᱪᱪᱷᱟ᱾ ᱟᱞᱮ ᱚᱲᱟᱜ ᱨᱮᱱ ᱥᱮ ᱤᱧ ᱱᱟᱯᱟᱭ ᱜᱮᱞᱮ ᱛᱟᱦᱮᱱ ᱢᱟ ᱟᱨ ᱥᱟᱱᱟᱢ ᱢᱟᱹᱱᱢᱤ ᱠᱚ ᱱᱟᱯᱟᱭ ᱜᱮᱠᱚ ᱛᱟᱦᱮᱱ ᱢᱟ᱾ ᱡᱟᱦᱟᱸ ᱫᱚ ᱡᱚᱦᱟᱨ, ᱛᱮᱦᱮᱧ ᱫᱚ ᱦᱮᱡ ᱠᱟᱱᱟ ᱯᱟᱧᱪᱮᱛ ᱵᱩᱨᱩ, ᱡᱟᱦᱟᱸ ᱫᱚ ᱢᱮᱛᱟᱜ ᱠᱟᱱᱟ ᱯᱩᱨᱩᱞᱤᱭᱟᱹ ᱱᱤᱛᱩᱨᱤᱭᱟ᱾ ᱟᱨ ᱱᱚᱰᱮ ᱯᱟᱧᱪᱮᱛ ᱵᱩᱨᱩ ᱵᱚᱸᱜᱟ ᱵᱩᱨᱩ, ᱡᱟᱦᱟᱸ ᱫᱚ ᱡᱟᱣ ᱥᱮᱨᱢᱟ ᱜᱮ ᱱᱮᱥ ᱦᱚᱸ ᱦᱩᱭᱩᱜ ᱠᱟᱱ ᱛᱟᱵᱚᱱᱟ᱾ ᱱᱚᱰᱮ ᱦᱟᱡᱟᱨ ᱦᱟᱡᱟᱨ ᱦᱚᱲ ᱠᱚ ᱦᱮᱡ ᱠᱟᱱ ᱛᱟᱵᱚᱱᱟ᱾ ᱵᱮᱥᱤ ᱠᱟᱭᱛᱮ ᱱᱚᱰᱮ ᱟᱭᱳ ᱦᱚᱲ ᱠᱚ ᱟᱹᱰᱤ ᱢᱟᱲᱟᱝ ᱛᱮᱠᱚ ᱞᱟᱭᱤᱱ ᱠᱚ ᱮᱢ ᱠᱟᱫᱟ ᱠᱚ᱾ ᱱᱚᱰᱮ ᱵᱷᱳᱨ ᱥᱮᱛᱟᱜ ᱠᱷᱚᱱ ᱞᱟᱭᱤᱱ ᱠᱚ ᱮᱢ ᱠᱟᱫᱟ ᱠᱚ᱾ ᱞᱟᱹᱭ ᱜᱟᱱᱚᱜᱼᱟ, 1 ᱛᱷᱮᱠᱮ 1.5 ᱠᱤᱞᱳᱢᱤᱴᱟᱨ ᱫᱩᱨᱮ ᱨᱮ ᱞᱟᱭᱤᱱ ᱪᱟᱞᱟᱣ ᱠᱟᱱᱟ, 2 ᱠᱤᱞᱳᱢᱤᱴᱟᱨ ᱱᱚᱝᱠᱟ ᱥᱟᱺᱜᱤᱧ ᱨᱮ ᱪᱟᱞᱟᱣ ᱠᱟᱱᱟ᱾ ᱛᱚ ᱱᱚᱝᱠᱟ ᱢᱤᱫ ᱵᱟᱨ ᱦᱚᱲ ᱥᱟᱶ ᱨᱚᱲ ᱦᱩᱭᱩᱜ ᱠᱟᱱᱟ, ᱡᱟᱦᱟᱸᱭ ᱫᱚ ᱱᱤᱛ ᱢᱤᱫᱴᱮᱱ, ᱚᱠᱟ ᱠᱷᱚᱱ ᱯᱮ ᱦᱮᱡ ᱠᱟᱱ ᱛᱟᱵᱚᱱᱟ ᱢᱟᱹᱭ? ᱡᱟᱹᱨᱵᱟᱲᱤᱭᱟᱹ᱾ ᱪᱮᱫ ᱛᱟᱢ ᱧᱩᱛᱩᱢ? ᱦᱚᱞᱚᱫᱤ᱾ ᱟᱪᱪᱷᱟ, ᱛᱤᱨᱮᱯᱮ ᱩᱰᱩᱠ ᱠᱟᱱ ᱛᱟᱯᱮᱭᱟ? ᱩᱰᱩᱠ ᱠᱟᱱᱟ ᱯᱮ? ᱮᱱᱟᱱ ᱨᱮ᱾ ᱚ᱾ 8ᱴᱟ 9ᱴᱟ᱾ ᱚᱠᱚᱭ ᱚᱠᱚᱭ ᱯᱮ ᱦᱮᱡ ᱠᱟᱱᱟ ᱯᱮ? ᱤᱧ ᱜᱚ, ᱤᱧ ᱦᱚᱯᱚᱱ ᱜᱚ᱾ ᱟᱪᱪᱷᱟ, ᱪᱮᱫ ᱞᱮᱠᱟ ᱨᱟᱹᱥᱠᱟᱹᱢ ᱵᱩᱡᱷᱟᱹᱣ ᱫᱟ ᱱᱚᱰᱮ ᱦᱮᱡ ᱠᱟᱛᱮ? ᱨᱟᱹᱥᱠᱟᱹ ᱜᱮ᱾ ᱨᱟᱹᱥᱠᱟᱹ ᱜᱮ᱾ ᱟᱨ ᱞᱟᱭᱤᱱ ᱛᱮ ᱠᱳᱱᱳ ᱚᱥᱩᱵᱤᱫᱷᱟ ᱵᱟᱝ ᱦᱩᱭᱩᱜ ᱠᱟᱱᱟ? ᱵᱟᱝ᱾ ᱟᱪᱪᱷᱟ, ᱱᱚᱰᱮ ᱢᱤᱫᱴᱮᱱ ᱦᱚᱯᱚᱱ ᱵᱤᱴᱤ ᱥᱟᱶ ᱨᱚᱲ ᱠᱮᱜᱼᱟ ᱵᱚᱱ, ᱱᱚᱰᱮ ᱦᱮᱡ ᱠᱟᱱᱟ ᱟᱹᱰᱤ ᱨᱟᱹᱥᱠᱟᱹ, ᱟᱡ ᱟᱭᱳ ᱛᱟᱠᱚ ᱥᱟᱶ ᱦᱮᱡ ᱠᱟᱱᱟ, ᱱᱚᱰᱮ ᱵᱚᱸᱜᱟ ᱵᱩᱨᱩ ᱯᱩᱡᱟᱹ ᱮᱢ ᱫᱟᱭ, ᱟᱹᱰᱤ ᱜᱮ ᱨᱟᱹᱥᱠᱟᱹ ᱥᱟᱞᱟᱜ ᱨᱚᱲ ᱠᱮᱫᱟᱭ᱾ ᱟᱪᱪᱷᱟ, ᱱᱤᱛ ᱫᱚ ᱡᱟᱦᱟᱸ ᱯᱟᱧᱪᱮᱛ ᱵᱩᱨᱩ ᱨᱮ ᱵᱚᱸᱜᱟ ᱵᱩᱨᱩ ᱮᱢ ᱠᱟᱛᱮ ᱢᱤᱫ ᱧᱟᱢ ᱠᱟᱫᱮᱭᱟ ᱵᱚᱱ ᱛᱮᱦᱮᱧ ᱫᱚ, ᱡᱟᱦᱟᱸ ᱫᱚ ᱯᱟᱧᱪᱮᱛ ᱵᱩᱨᱩ ᱨᱮ ᱵᱚᱸᱜᱟ ᱵᱩᱨᱩ ᱠᱟᱛᱮ ᱨᱩᱣᱟᱹᱲ ᱠᱟᱱ ᱛᱟᱵᱚᱱᱟᱭ᱾ ᱱᱤᱛ ᱫᱚ ᱡᱟᱹᱱᱤᱡ ᱵᱚᱸᱜᱟ ᱵᱩᱨᱩ ᱮᱢ ᱦᱩᱭ ᱠᱟᱱ ᱵᱟᱝᱟ, ᱛᱟᱯᱮᱭᱟ? ᱤᱧᱟᱹᱜ ᱫᱚ ᱵᱚᱸᱜᱟ ᱵᱩᱨᱩ ᱮᱠᱷᱚᱱ ᱟᱹᱣᱨᱤ ᱦᱩᱭᱩᱜᱼᱟ, ᱞᱟᱭᱤᱱ ᱨᱤᱧ ᱛᱤᱸᱜᱩ ᱟᱠᱟᱫᱟ᱾ ᱟᱪᱪᱷᱟ, ᱟᱪᱪᱷᱟ᱾ ᱟᱪᱪᱷᱟ, ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱞᱮ ᱦᱮᱡ ᱠᱟᱱᱟ ᱟᱫᱽᱨᱟ ᱢᱮᱴᱟᱞ ᱥᱚᱦᱚᱨ ᱞᱳᱦᱟᱨ ᱜᱨᱟᱢ ᱠᱷᱚᱱ᱾ ᱯᱨᱚᱛᱤ ᱥᱮᱨᱢᱟ ᱜᱮᱯᱮ ᱦᱤᱡᱩᱜ ᱜᱮᱭᱟ? ᱵᱟᱝ, ᱱᱮᱥ ᱜᱮ ᱯᱩᱭᱞᱩ ᱞᱮ ᱦᱤᱡᱩᱜ ᱠᱟᱱᱟ᱾ ᱟᱪᱪᱷᱟ, ᱪᱮᱫ ᱞᱮᱠᱟ ᱱᱚᱰᱮ ᱦᱮᱡ ᱠᱟᱛᱮ ᱨᱟᱹᱥᱠᱟᱹ ᱯᱮ ᱵᱩᱡᱷᱟᱹᱣ ᱱᱚᱰᱮ ᱨᱟᱹᱥᱠᱟᱹ ᱜᱮ ᱟᱹᱰᱤ ᱢᱚᱡᱽ ᱜᱮ ᱵᱩᱡᱩᱜ ᱠᱟᱱᱟ᱾ ᱥᱟᱱᱛᱟᱲ ᱥᱚᱢᱟᱡᱽ ᱡᱮ ᱱᱤᱱᱟᱹᱜ ᱨᱤᱞᱟᱹᱢᱟᱞᱟ ᱢᱮᱱᱟᱜ ᱛᱟᱵᱚᱱᱟ, ᱟᱵᱚ ᱥᱟᱱᱛᱟᱲ ᱵᱟᱵᱚᱱ ᱵᱩᱡᱽ ᱫᱟᱲᱮᱭᱟᱜ ᱠᱟᱱᱟ᱾ ᱵᱟᱴ ᱱᱚᱰᱮ ᱦᱮᱡ ᱠᱟᱛᱮ ᱦᱚᱸᱜᱼᱚᱭ ᱵᱩᱡᱷᱟᱹᱣ ᱦᱩᱭᱱᱟ, ᱵᱚᱦᱩᱛ ᱵᱚᱦᱩᱛ ᱢᱚᱡᱽ ᱢᱚᱡᱽ ᱟᱹᱰᱤ ᱥᱩᱱᱫᱚᱨ ᱥᱟᱱᱛᱟᱲ ᱥᱚᱢᱟᱡᱽ ᱢᱮᱱᱟᱜ ᱛᱟᱵᱚᱱᱟ᱾ ᱟᱪᱪᱷᱟ, ᱛᱤᱨᱮᱯᱮ ᱩᱰᱩᱠ ᱠᱟᱱᱟ ᱯᱮ? ᱟᱞᱮ ᱞᱮ ᱩᱰᱩᱝ ᱠᱟᱱᱟ 7:30ᱴᱟ ᱥᱚᱢᱚᱭ᱾ ᱟᱪᱪᱷᱟ, ᱱᱚᱰᱮ ᱟᱹᱰᱤ ᱢᱟᱨᱟᱝ ᱠᱟᱛᱷᱟᱭ ᱞᱟᱹᱭ ᱠᱮᱫ ᱛᱟᱵᱚᱱᱟ, ᱡᱟᱦᱟᱸ ᱫᱚ ᱥᱟᱱᱛᱟᱲ ᱥᱚᱢᱟᱡᱽ ᱱᱚᱰᱮ ᱵᱟᱝ ᱦᱮᱡ ᱞᱮᱱᱠᱷᱟᱱ ᱵᱟᱢ ᱵᱩᱡᱽ ᱫᱟᱲᱮᱭᱟᱜᱼᱟ᱾ ᱩᱯᱨᱩᱢ ᱠᱟᱹᱴᱤᱡ ᱞᱟᱹᱭ ᱠᱷᱟᱱᱮᱢ᱾ ᱦᱮᱸ, ᱤᱧᱟᱹᱜ ᱧᱩᱛᱩᱢ ᱫᱚ ᱡᱳᱛᱥᱱᱟ ᱴᱩᱰᱩ, ᱜᱨᱟᱢ ᱫᱚ ᱦᱩᱭᱩᱜ ᱠᱟᱱᱟ ᱞᱳᱦᱟᱴ, ᱯᱳᱥᱴ ᱠᱟᱞᱤᱫᱚᱦᱚ, ᱛᱷᱟᱱᱟ ᱠᱟᱥᱤᱯᱩᱨ, ᱡᱮᱞᱟ ᱯᱩᱨᱩᱞᱤᱭᱟ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱱᱤᱛ ᱫᱚ ᱢᱤᱫ ᱫᱟᱫᱟ ᱦᱚᱲ ᱵᱚᱱ ᱧᱟᱢ ᱠᱟᱫᱮᱭᱟ, ᱡᱟᱦᱟᱸᱭ ᱫᱚ ᱢᱟᱹᱭ ᱮᱢ ᱠᱟᱛᱮ ᱛᱮ ᱵᱚᱸᱜᱟ ᱵᱩᱨᱩ ᱠᱷᱚᱱᱮ ᱨᱩᱣᱟᱹᱲ ᱠᱟᱱᱟᱭ, ᱦᱚᱭᱛᱳ ᱠᱚᱢᱤᱴᱤ ᱵᱟᱠᱷᱟᱱ ᱩᱱᱤ ᱥᱩᱨ ᱥᱩᱯᱩᱨ ᱨᱤᱱᱤᱡ ᱠᱟᱱ ᱜᱮᱭᱟᱭ᱾ ᱟᱪᱪᱷᱟ, ᱯᱳᱭᱞᱳ ᱩᱯᱨᱩᱢ ᱡᱩᱫᱤ ᱞᱟᱹᱭ ᱠᱷᱟᱱᱮᱢ᱾ ᱤᱧ ᱧᱩᱛᱩᱢ ᱯᱨᱚᱫᱤᱯ ᱵᱟᱥᱠᱮ᱾ ᱟᱪᱪᱷᱟ, ᱥᱩᱨ ᱱᱚᱰᱮ ᱜᱮ? ᱦᱮᱸ, ᱱᱚᱰᱮ ᱜᱮ, ᱵᱟᱜᱽᱢᱟᱨᱟ᱾ ᱟᱪᱪᱷᱟ, ᱛᱮᱦᱮᱧᱟᱜ ᱯᱟᱧᱪᱮᱛ ᱵᱩᱨᱩ ᱵᱚᱸᱜᱟ ᱵᱩᱨᱩ ᱤᱫᱤ ᱠᱟᱛᱮ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ, ᱞᱟᱹᱭ ᱢᱮ? ᱟᱹᱰᱤ ᱢᱚᱡᱽ ᱵᱩᱡᱷᱟᱹᱜ ᱠᱟᱱᱟ᱾ ᱟᱪᱪᱷᱟ, ᱦᱮᱸ᱾ ᱱᱚᱣᱟ ᱫᱮᱥ ᱫᱤᱥᱚᱢ ᱠᱷᱚᱱ ᱦᱚᱲ ᱠᱚ ᱦᱮᱡ ᱠᱟᱱᱟ ᱠᱚ, ᱱᱚᱝᱠᱟ ᱵᱚᱸᱜᱟ ᱠᱟᱢ ᱫᱚ ᱪᱮᱫ ᱞᱮᱠᱟ? ᱢᱚᱡᱽ ᱜᱮ᱾ ᱢᱚᱡᱽ ᱜᱮ ᱛᱚ? ᱦᱮᱸ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ᱾ ᱠᱟᱱᱟ ᱯᱮ? ᱟᱞᱮ ᱫᱚ ᱟᱫᱽᱨᱟ᱾ ᱟᱫᱽᱨᱟ ᱠᱷᱚᱡ? ᱦᱮᱸ, ᱯᱳᱭᱞᱳ ᱥᱤᱱᱮᱢᱟ? ᱦᱮᱸ, ᱦᱮᱸ, ᱯᱳᱭᱞᱳ ᱜᱮ᱾ ᱟᱫᱚ ᱱᱚᱰᱮ ᱞᱟᱭᱤᱱ ᱮᱢ ᱠᱟᱛᱮ ᱯᱮ ᱛᱤᱨᱮ ᱠᱷᱟᱡ? ᱟᱞᱮ ᱫᱚ 9ᱴᱟ ᱠᱷᱚᱱ ᱜᱮ ᱞᱟᱭᱤᱱ ᱮᱢ ᱠᱟᱫᱟᱞᱮ᱾ ᱟᱪᱪᱷᱟ, ᱚᱲᱟᱜ ᱫᱚ ᱛᱟᱦᱚᱞᱮ ᱛᱤᱨᱮ ᱯᱮ ᱩᱰᱩᱠ ᱠᱟᱱᱟ ᱯᱮ? ᱚᱲᱟᱜ ᱫᱚ ᱳᱭ 7, 8:30᱾ ᱟᱪᱪᱷᱟ, ᱛᱮᱦᱮᱧ ᱱᱚᱰᱮ ᱵᱚᱸᱜᱟ ᱵᱩᱨᱩ ᱦᱮᱡ ᱠᱟᱱᱟ ᱯᱮ, ᱪᱮᱠᱟ ᱨᱟᱹᱥᱠᱟᱹ ᱯᱮ ᱵᱩᱡᱷᱟᱹᱣ ᱮᱫᱟ? ᱵᱷᱟᱜᱮ ᱜᱮ᱾ ᱵᱷᱟᱜᱮ ᱵᱩᱡᱷᱟᱹᱜ ᱠᱟᱱᱟ᱾ ᱚᱠᱟ ᱚᱠᱟ ᱯᱮ ᱦᱮᱡ ᱠᱟᱱᱟ ᱯᱮ? ᱡᱚᱛᱚ ᱦᱚᱲ ᱜᱮ, ᱚᱲᱟᱜ ᱠᱚ ᱡᱚᱛᱚ ᱦᱚᱲ᱾ ᱟᱪᱪᱷᱟ᱾ ᱦᱮᱸ, ᱤᱧ ᱫᱚ ᱱᱤᱭᱟᱹ ᱵᱟᱨ ᱯᱨᱚᱛᱷᱚᱢᱤᱧ ᱦᱮᱡ ᱟᱠᱟᱱᱟ᱾ ᱟᱪᱪᱷᱟ, ᱟᱪᱪᱷᱟ᱾ ᱚᱠᱚᱭ ᱠᱚᱯᱮ ᱦᱮᱡ ᱠᱟᱱ ᱛᱟᱵᱚᱱᱟ? ᱤᱧ ᱜᱚᱜᱚ ᱦᱮᱡ ᱟᱠᱟᱱᱟ, ᱤᱧ ᱦᱚᱯᱚᱱ ᱜᱚ, ᱤᱧ ᱵᱳᱱ ᱛᱟᱠᱚ᱾ ᱟᱪᱪᱷᱟ, ᱱᱤᱛᱚᱝ ᱯᱮ ᱦᱮᱡ ᱠᱟᱱ ᱛᱮ ᱪᱮᱫ ᱞᱮᱠᱟ ᱨᱟᱹᱥᱠᱟᱹ ᱯᱮ ᱵᱩᱡᱷᱟᱹᱣ ᱮᱫᱟ? ᱠᱷᱩᱵ ᱥᱩᱱᱫᱚᱨ ᱨᱟᱹᱥᱠᱟᱹ ᱵᱩᱡᱩᱜ ᱠᱟᱱᱟ, ᱟᱵᱚ ᱢᱟᱨᱟᱝ ᱵᱩᱨᱩ ᱤᱭᱟᱹ ᱦᱚᱛᱮᱡ ᱛᱮ᱾ ᱟᱪᱪᱷᱟ, ᱟᱪᱪᱷᱟ᱾ ᱴᱷᱤᱠ ᱟᱪᱷᱮ᱾ ᱟᱨ ᱛᱤᱨᱮ ᱞᱟᱭᱤᱱ ᱯᱮ ᱮᱢ ᱠᱟᱜ ᱛᱟᱵᱚᱱᱟ ᱱᱚᱰᱮ ᱫᱚ? ᱟᱞᱮ ᱫᱚᱞᱮ ᱦᱮᱡ ᱟᱠᱟᱱᱟ ᱱᱚᱰᱮ 10ᱴᱟ ᱵᱟᱡᱮ ᱚᱱᱠᱟ ᱞᱮ ᱦᱮᱡ ᱟᱠᱟᱱᱟ᱾ ᱟᱪᱪᱷᱟ, 10ᱴᱟ ᱵᱟᱡᱮ, ᱟᱪᱪᱷᱟ᱾ ᱩᱯᱨᱩᱢ ᱫᱚ? ᱤᱧᱟᱹᱜ ᱩᱯᱨᱩᱢ ᱫᱚ ᱜᱤᱛᱟ ᱦᱟᱸᱥᱫᱟ᱾ ᱟᱪᱪᱷᱟ᱾ ᱟᱪᱪᱷᱟ, ᱱᱤᱛ ᱫᱚ ᱢᱤᱫ ᱛᱤᱨᱞᱟᱹ ᱥᱟᱶ ᱨᱚᱲ ᱨᱚᱯᱚᱲ, ᱡᱟᱦᱟᱸ ᱫᱚ ᱧᱮᱞ ᱠᱮᱫᱮᱭᱟᱵᱚᱱ ᱡᱟᱸᱜᱟ ᱛᱮ ᱠᱟᱹᱴᱤᱡ ᱠᱷᱟᱴᱚ ᱜᱮᱛᱟ ᱵᱚᱱᱟᱭ, ᱛᱟᱣ ᱨᱮᱦᱚᱸ ᱱᱤᱭᱟᱹ ᱯᱟᱧᱪᱮᱛ ᱵᱩᱨᱩ, ᱢᱟᱨᱟᱝ ᱵᱩᱨᱩ, ᱥᱟᱹᱨᱤ ᱫᱷᱚᱨᱚᱢ ᱵᱚᱸᱜᱟ ᱵᱩᱨᱩ ᱨᱮ ᱦᱮᱡ ᱥᱮᱴᱮᱨ ᱠᱟᱱ ᱛᱟᱵᱚᱱᱟᱭ᱾ ᱛᱮᱦᱮᱧ ᱫᱚ ᱱᱚᱰᱮ ᱚᱠᱟ ᱵᱟᱠᱷᱨᱟ ᱛᱮᱢ ᱦᱮᱡ ᱠᱟᱱ ᱛᱟᱵᱚᱱᱟ? ᱤᱧ ᱱᱚᱰᱮ ᱢᱟᱨᱟᱝ ᱵᱩᱨᱩ ᱯᱩᱡᱟᱹ ᱵᱟᱠᱷᱨᱟ ᱛᱤᱧ ᱦᱮᱡ ᱟᱠᱟᱱᱟ᱾ ᱟᱪᱪᱷᱟ, ᱚᱠᱟ ᱠᱷᱚᱱ ᱯᱮ ᱦᱮᱡ ᱠᱟᱱ ᱛᱟᱵᱚᱱᱟ? ᱟᱞᱮ ᱡᱚᱜᱚᱱᱱᱟᱛᱷᱰᱤ᱾ ᱟᱪᱪᱷᱟ, ᱱᱚᱜᱼᱚᱭ ᱡᱮ ᱱᱚᱰᱮ ᱤᱭᱟᱹᱨᱮ ᱵᱩᱨᱩ ᱨᱮᱢ ᱨᱟᱠᱟᱵ ᱛᱮ ᱠᱳᱱᱳ ᱚᱥᱩᱵᱤᱫᱷᱟ ᱵᱟᱝ ᱦᱩᱭ ᱠᱟᱱᱟ? ᱚᱥᱩᱵᱤᱫᱷᱟ ᱵᱟᱝ ᱦᱩᱭᱩᱜ ᱠᱟᱱᱟ᱾ ᱟᱫᱚ ᱪᱮᱫ ᱵᱚᱸᱜᱟ ᱵᱩᱨᱩ ᱠᱚᱴᱷᱮᱱ ᱱᱮᱦᱚᱨ ᱠᱚ ᱮᱢᱟ ᱠᱚᱣᱟ? ᱪᱮᱫ ᱤᱧ ᱱᱮᱦᱚᱨ ᱠᱮᱫᱟ ᱵᱚᱸᱜᱟ ᱵᱩᱨᱩ ᱴᱷᱮᱱ, ᱢᱟᱱᱮ ᱟᱞᱮ ᱚᱲᱟᱜ ᱨᱮᱱ ᱥᱮ ᱤᱧ ᱱᱟᱯᱟᱭ ᱜᱮᱞᱮ ᱛᱟᱦᱮᱱ ᱢᱟ ᱟᱨ ᱥᱟᱱᱟᱢ ᱢᱟᱹᱱᱢᱤ ᱠᱚ ᱱᱟᱯᱟᱭ ᱜᱮᱠᱚ ᱛᱟᱦᱮᱱ ᱢᱟ᱾ ᱟᱪᱪᱷᱟ, ᱟᱪᱪᱷᱟ᱾ ᱩᱯᱨᱩᱢ ᱫᱚ? ᱩᱯᱨᱩᱢ ᱪᱮᱫ ᱞᱟᱹᱜᱤᱫ ᱟᱢ? ᱩᱯᱨᱩᱢ ᱧᱩᱛᱩᱢ, ᱧᱩᱛᱩᱢ? ᱥᱚᱱᱢᱚᱱᱤ ᱥᱚᱨᱮᱱ᱾ ᱟᱪᱪᱷᱟ, ᱟᱪᱪᱷᱟ᱾ ᱚᱠᱚᱭ ᱚᱠᱚᱭ ᱯᱮ ᱦᱮᱡ ᱠᱟᱱᱟ ᱯᱮ? ᱤᱧ ᱮᱠᱞᱟ ᱜᱤᱧ ᱦᱮᱡ ᱠᱟᱱᱟ ᱟᱨ ᱦᱟᱛᱚᱢ ᱛᱟᱹᱠᱤᱱ ᱠᱤᱱ ᱦᱮᱡ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ, ᱡᱚᱦᱟᱨ᱾